ᱟᱹᱞᱤᱧ ᱥᱟᱞᱟᱜ ᱜᱚᱱᱮᱥ ᱦᱟᱸᱥᱫᱟ ᱨᱤᱱ ᱵᱟᱵᱟ ᱛᱟᱹᱠᱤᱱ ᱢᱮᱱᱟᱜ ᱠᱤᱱᱟ᱾ ᱫᱮᱞᱟ ᱩᱱᱠᱤᱱ ᱥᱟᱞᱟᱜ ᱜᱮᱵᱚᱱ ᱜᱟᱞᱢᱟᱨᱟᱣ ᱞᱮᱜᱮ᱾ ᱩᱱᱠᱤᱱᱟᱜ ᱵᱷᱤᱛᱤᱨ ᱨᱮ ᱱᱤᱛᱚᱜ ᱪᱮᱫ ᱞᱮᱠᱟᱱ ᱩᱭᱦᱟᱹᱨ ᱠᱚ ᱦᱤᱡᱩᱜ ᱠᱟᱱᱟ, ᱥᱮ ᱢᱟᱱᱮ ᱛᱤᱱᱟᱹᱜ ᱯᱨᱟᱣᱩᱰ ᱠᱤᱱ ᱯᱷᱤᱞ ᱮᱜᱼᱟ, ᱥᱮ ᱚᱠᱟ ᱞᱮᱠᱟ ᱠᱤᱱ ᱩᱭᱦᱟᱹᱨ ᱟᱹᱪᱩᱨᱮᱜᱼᱟ, ᱟᱹᱠᱤᱱ ᱥᱟᱞᱟᱜ ᱢᱟᱱᱮ ᱪᱮᱫ ᱞᱮᱠᱟ ᱢᱟᱱᱮ ᱥᱚᱢᱵᱚᱱᱫᱷ ᱛᱟᱦᱮᱸ ᱠᱟᱱᱟ, ᱚᱠᱟ ᱞᱮᱠᱟ ᱨᱚᱲ ᱨᱚᱯᱚᱲ ᱛᱟᱦᱮᱸ, ᱚᱱᱟ ᱠᱟᱹᱴᱤᱡ ᱵᱚᱱ ᱠᱩᱞᱤ ᱠᱤᱱᱟ᱾ ᱟᱹᱞᱤᱧ ᱜᱚᱱᱮᱥ ᱵᱟᱹᱵᱩ ᱛᱟᱹᱠᱤᱱ᱾ ᱤᱧᱟᱹᱜ ᱫᱚ ᱠᱩᱠᱢᱩ ᱫᱚ ᱱᱚᱝᱠᱟ ᱛᱟᱦᱮᱸ ᱠᱟᱱᱟ ᱡᱮ ᱤᱧ ᱫᱚ ᱢᱤᱫ ᱫᱷᱟᱣ ᱫᱚ ᱵᱟᱹᱧ ᱵᱟᱯᱞᱟ ᱟᱠᱟᱱᱟ, ᱵᱟᱨ ᱯᱮ ᱫᱷᱟᱣ ᱤᱧ ᱵᱟᱯᱞᱟ ᱟᱠᱟᱱᱟ᱾ ᱟᱪᱪᱷᱟ᱾ ᱜᱤᱫᱽᱨᱟᱹ ᱵᱟᱝ ᱡᱟᱞᱟᱛᱮ᱾ ᱢᱟᱲᱟᱝ ᱢᱤᱫᱴᱮᱱ ᱟᱹᱜᱩ ᱞᱮᱫᱮᱭᱟ, ᱩᱱᱤ ᱟᱹᱜᱩ ᱠᱟᱛᱮ ᱜᱤᱫᱽᱨᱟᱹ ᱯᱤᱫᱽᱨᱟᱹ ᱵᱟᱹᱱᱩᱜ ᱠᱚᱣᱟ, ᱩᱱᱤᱧ ᱢᱮᱛᱟ ᱫᱮᱭᱟ ᱡᱮ ᱜᱤᱫᱽᱨᱟᱹ ᱯᱤᱫᱽᱨᱟᱹ ᱵᱟᱹᱱᱩᱜ ᱠᱚ ᱛᱟᱢᱟ, ᱢᱤᱫᱴᱮᱱ ᱪᱷᱩᱴᱠᱤᱧ ᱟᱹᱜᱩᱭᱮᱭᱟ᱾ ᱟᱪᱪᱷᱟ᱾ ᱮᱱᱠᱷᱟᱱ ᱪᱷᱩᱴᱠᱤᱧ ᱟᱹᱜᱩ ᱠᱮᱫᱮᱭᱟ᱾ ᱪᱷᱩᱴᱠᱤ ᱟᱹᱜᱩ ᱛᱚᱢᱟᱭ ᱨᱮ ᱩᱱᱤ ᱵᱟᱭ ᱛᱟᱦᱮᱸ ᱞᱮᱱᱟ, ᱢᱮᱱᱟ, "ᱤᱧ ᱫᱚ ᱦᱮᱨᱚᱢ ᱪᱮᱛᱟᱱ ᱨᱮ ᱵᱟᱹᱧ ᱛᱟᱦᱮᱱᱟ, ᱵᱟᱹᱧ ᱛᱟᱦᱮᱱᱟ᱾" ᱩᱱᱤ ᱩᱰᱩᱠ ᱪᱟᱞᱟᱣ ᱮᱱᱟᱭ᱾ ᱩᱰᱩᱠ ᱪᱟᱞᱟᱣ ᱮᱱ ᱠᱷᱟᱱ ᱟᱨ ᱢᱤᱫᱴᱟᱝ ᱚᱱᱠᱟ ᱧᱮᱞ ᱵᱟᱲᱟ ᱠᱟᱛᱮ ᱟᱨ ᱢᱤᱫᱴᱮᱱ ᱟᱹᱜᱩ ᱠᱮᱫᱮᱭᱟ᱾ ᱩᱱᱤ ᱠᱤᱪᱷᱩ ᱫᱤᱱᱮ ᱛᱟᱦᱮᱸᱭᱮᱱ ᱛᱮ ᱩᱱᱤ ᱦᱚᱸ ᱨᱤᱸᱜᱟᱹᱣ ᱛᱟᱵ ᱮᱱᱟ᱾ ᱨᱤᱸᱜᱟᱹᱣ ᱛᱟᱵ ᱮᱱ ᱠᱷᱟᱱᱮ ᱟᱨ ᱱᱩᱭ ᱯᱷᱤᱨ ᱱᱩᱭ ᱵᱟᱯᱞᱟ ᱠᱮᱫᱮᱭᱟ᱾ ᱱᱩᱭ ᱵᱟᱯᱞᱟ ᱠᱮᱫᱮ ᱠᱷᱟᱱ ᱜᱤᱫᱽᱨᱟᱹ ᱯᱤᱫᱽᱨᱟᱹ ᱠᱚ ᱚᱢᱚᱱᱮᱱ ᱛᱟᱭᱟ᱾ ᱜᱤᱫᱽᱨᱟᱹ ᱯᱤᱫᱽᱨᱟᱹ ᱠᱚ ᱚᱢᱚᱱ ᱞᱮᱱᱠᱷᱟᱱ ᱫᱚ, ᱢᱟᱱᱮ ᱡᱟᱦᱟᱸ ᱞᱮᱠᱟᱧ ᱟᱥᱟ ᱟᱠᱟᱱ ᱡᱮ ᱜᱤᱫᱽᱨᱟᱹ ᱱᱤᱛᱚᱜ ᱠᱤᱱ ᱡᱚᱱᱢᱚᱭᱮᱱᱟ, ᱱᱩᱠᱤᱱ ᱪᱤᱠᱟᱹᱛᱮ ᱦᱚᱨ ᱰᱟᱦᱟᱨᱤᱧ ᱵᱮᱱᱟᱣ ᱟᱹᱠᱤᱱᱟ, ᱚᱱᱟᱧ ᱪᱤᱱᱛᱟᱹ ᱠᱮᱫᱼᱟ᱾ ᱦᱚᱨ ᱰᱟᱦᱟᱨ ᱵᱮᱱᱟᱣ ᱪᱤᱠᱟᱹᱛᱤᱧ ᱪᱤᱱᱛᱟᱹ ᱠᱮᱫᱼᱟ᱾ ᱟᱪᱪᱷᱟ, ᱚᱱᱠᱟᱜᱮ ᱦᱚᱨ ᱰᱟᱦᱟᱨ ᱪᱤᱱᱛᱟᱹ ᱪᱤᱱᱛᱟᱹ ᱛᱮ ᱟᱫᱚ ᱢᱟᱱᱮ ᱡᱟᱦᱟᱸ ᱠᱟᱛᱮ ᱱᱤᱛᱚᱜ ᱱᱩᱠᱤᱱ ᱜᱤᱫᱽᱨᱟᱹᱧ ᱵᱮᱱᱟᱣ ᱠᱤᱱᱟ, ᱱᱤᱛᱚᱜ ᱢᱟ ᱜᱤᱫᱽᱨᱟᱹ ᱟᱥᱟ ᱨᱮᱜᱮ ᱛᱟᱦᱮᱸ ᱠᱟᱱ ᱛᱤᱧᱟᱹ, ᱫᱷᱟᱹᱨᱛᱤ ᱯᱩᱨᱤ ᱨᱮ ᱢᱤᱱᱟᱹᱧ ᱠᱷᱟᱱ ᱫᱚ ᱱᱩᱠᱤᱱ ᱜᱤᱫᱽᱨᱟᱹ ᱡᱩᱫᱤ ᱵᱟᱹᱧ ᱵᱮᱱᱟᱣ ᱫᱟᱲᱮᱭᱟᱠᱤᱱᱟ, ᱦᱚᱲ ᱛᱮᱦᱚᱸ ᱪᱮᱫ ᱠᱚ ᱢᱤᱛᱟᱹᱧᱟ? ᱟᱨ ᱤᱧ ᱢᱟ ᱯᱟᱹᱦᱤᱞ ᱛᱟᱦᱮᱸ ᱠᱟᱱᱟ ᱚᱱᱮ ᱵᱚᱠᱟ᱾ ᱵᱚᱠᱟᱧ ᱛᱟᱦᱮᱸ ᱠᱟᱱ ᱠᱷᱟᱱ ᱢᱟᱱᱮ ᱜᱤᱫᱽᱨᱟᱹ ᱫᱚ ᱡᱟᱦᱟᱸ ᱠᱟᱛᱮᱧ ᱢᱮᱫ ᱞᱩᱛᱩᱨᱤᱧ ᱵᱮᱱᱟᱣ ᱟᱹᱠᱤᱱ ᱜᱮᱭᱟ᱾ ᱢᱮᱫ ᱞᱩᱛᱩᱨᱤᱧ ᱵᱮᱱᱟᱣ ᱟᱹᱠᱤᱱ ᱠᱷᱟᱱ ᱟᱨ ᱩᱱ ᱫᱚ ᱫᱚᱢᱮ ᱞᱮ ᱨᱩᱣᱟᱹᱜ ᱛᱟᱦᱮᱸᱫ᱾ ᱡᱩᱫᱤ ᱢᱤᱫ ᱦᱚᱲ ᱞᱮ ᱨᱩᱣᱟᱹᱜᱼᱟ, ᱡᱚᱛᱚ ᱚᱲᱟᱜ ᱡᱟᱠ ᱞᱮ ᱨᱩᱣᱟᱹᱜᱼᱟ, ᱱᱚᱣᱟ ᱢᱮᱞᱮᱨᱤᱭᱟ ᱨᱩᱣᱟᱹ᱾ ᱢᱮᱞᱮᱨᱤᱭᱟ ᱨᱩᱣᱟᱹ ᱠᱟᱱ ᱟᱨ ᱱᱚᱛᱮ ᱯᱩᱭᱥᱟᱹ ᱠᱷᱚᱨᱪᱟᱜᱼᱟ᱾ ᱵᱚᱪᱷᱚᱨ ᱜᱮ ᱵᱳᱫᱷᱚᱭ ᱱᱩᱠᱤᱱ ᱜᱤᱫᱽᱨᱟᱹ ᱤᱱᱟᱹ 5-6 ᱫᱷᱟᱹᱵᱤᱡ ᱯᱟᱲᱦᱟᱜ ᱛᱮ ᱫᱚ ᱵᱚᱪᱷᱚᱨ ᱫᱤᱱ ᱟᱞᱮ ᱢᱟᱱᱮ 5000, 10,000 ᱩᱱ ᱡᱚᱠᱷᱚᱱ ᱵᱟᱡᱟᱨ ᱨᱮ ᱚᱱᱠᱟ ᱞᱤᱧ ᱠᱷᱚᱨᱪᱟᱭᱟ᱾ ᱟᱫᱚ ᱩᱱ ᱡᱚᱠᱷᱚᱱ ᱫᱚ ᱡᱟᱦᱟᱸ ᱟᱹᱞᱤᱧ ᱞᱤᱧ ᱪᱤᱱᱛᱟᱹ ᱟᱠᱟᱫ, ᱡᱟᱦᱟᱸ ᱠᱚᱞᱮ ᱯᱟᱲᱦᱟᱣ ᱠᱤᱱᱟ᱾ ᱟᱫᱚ ᱢᱮᱨᱚᱢ ᱰᱟᱹᱝᱨᱤ ᱠᱚ ᱠᱷᱩᱵ ᱞᱤᱧ ᱟᱹᱥᱩᱞ ᱠᱚᱣᱟ᱾ ᱟᱫᱚ ᱵᱟᱱᱟ ᱦᱚᱲ ᱢᱤᱫ ᱦᱚᱲ ᱞᱤᱧ ᱠᱟᱹᱢᱤ ᱠᱷᱟᱱ ᱢᱤᱫ ᱦᱚᱲ ᱞᱤᱧ ᱜᱩᱯᱤᱭᱟ᱾ ᱟᱫᱚ ᱞᱤᱧ ᱦᱟᱨᱟ ᱠᱮᱫ ᱠᱤᱱᱟ, ᱦᱟᱨᱟ ᱠᱮᱫ ᱠᱤᱱ, ᱯᱟᱲᱦᱟᱣ ᱮᱱᱟᱠᱤᱱ, ᱯᱟᱲᱦᱟᱣ ᱮᱱᱟᱠᱤᱱ, ᱢᱟᱨᱟᱝ ᱢᱮᱴᱨᱤᱠ ᱮ ᱯᱟᱥ ᱠᱮᱫ ᱠᱷᱟᱱ ᱟᱫᱚᱧ ᱢᱮᱛᱟᱭ ᱠᱟᱱᱟ, ᱮᱴᱟ ᱤᱱᱴᱟᱨ ᱮᱢ ᱢᱮ, ᱤᱱᱴᱟᱨ ᱡᱟᱦᱟᱸ ᱠᱟᱛᱮ ᱮᱢ ᱠᱟᱜ ᱢᱮ, ᱟᱫᱚ ᱵᱟᱝ ᱟᱞᱚᱢ ᱯᱟᱲᱦᱟᱜᱼᱟ᱾ ᱩᱱ ᱡᱚᱠᱷᱚᱱ ᱴᱟᱴᱟ ᱨᱮ ITI ᱮᱢ ᱠᱮᱜᱼᱟ᱾ ᱚᱸᱰᱮ ᱯᱚᱨᱤᱠᱠᱷᱟ, ᱦᱮᱸ, ᱥᱚᱨᱠᱟᱨᱤᱭᱟᱜ ᱨᱮ᱾ ᱚᱸᱰᱮ ᱯᱚᱨᱤᱠᱠᱷᱟᱭ ᱯᱟᱥ ᱠᱮᱫ ᱠᱷᱟᱱ, ᱱᱚᱣᱟ ᱠᱚᱞᱮᱡᱽ ᱠᱷᱚᱱ ᱢᱟ ᱥᱟᱨᱴᱤᱯᱷᱤᱠᱮᱴ ᱠᱚ ᱥᱤᱫᱽ ᱠᱮᱫ ᱛᱟᱭᱟ᱾ ᱥᱤᱫᱽ ᱠᱮᱫ, ᱦᱟᱸᱰᱮ ᱵᱷᱚᱨᱛᱤᱭᱮᱱᱟᱭ ITI ᱨᱮ᱾ ITI ᱨᱮ ᱵᱷᱚᱨᱛᱤ ᱵᱷᱚᱨᱛᱤ ᱛᱮ ᱤᱱᱟᱹᱜ ᱛᱟᱭᱱᱚᱢ ᱱᱩᱭ ᱨᱟᱠᱟᱵ ᱤᱫᱤᱭᱮᱱᱟ᱾ ᱱᱩᱭ ᱨᱟᱠᱟᱵ ᱤᱫᱤᱭᱮᱱ ᱠᱷᱟᱱ ᱩᱱᱤ ᱢᱟᱲᱟᱝ ᱫᱚᱭ ᱵᱷᱚᱨᱛᱤ ᱞᱮᱱ ᱛᱟᱦᱮᱸᱫ ᱴᱩᱞ ᱨᱩᱢ ᱨᱮ, ᱚᱱᱟ ᱫᱚᱭ ᱯᱷᱟᱭᱱᱮᱞ ᱠᱮᱜᱼᱟ᱾ ᱯᱷᱟᱭᱱᱮᱞ ᱠᱮᱫ ᱛᱮ ᱟᱨ ᱫᱚᱥᱨᱟᱭ ᱵᱷᱚᱨᱛᱤᱭᱮᱱᱟ᱾ ᱟᱫᱚ ᱱᱩᱭ ᱨᱟᱠᱟᱵ ᱤᱫᱤᱭᱮᱱ ᱠᱷᱟᱱ ᱟᱫᱚ ᱢᱮᱱᱟ, "ᱵᱟ, ᱤᱧ ᱫᱚ ᱤᱱᱟᱹᱜ ᱜᱮ ᱤᱭᱟᱹᱜᱼᱟ᱾" ᱩᱱᱤ ᱦᱩᱰᱤᱧ ᱡᱚᱠᱷᱚᱱ ᱱᱤᱛᱚᱜ ᱯᱟᱲᱦᱟᱣ ᱤᱭᱟᱹ ᱜᱤᱨᱤᱜ ᱠᱟᱱᱟ᱾ ᱱᱩᱭ ᱤᱱᱟᱹᱜ ᱨᱮ ᱢᱮᱴᱨᱤᱠ ᱮ ᱮᱢ ᱠᱮᱜᱼᱟ, ᱢᱮᱴᱨᱤᱠ ᱨᱮ ᱱᱩᱭ ᱯᱷᱟᱥᱴ ᱰᱤᱵᱷᱤᱡᱚᱱ ᱛᱮ ᱩᱰᱩᱠ ᱮᱱᱟᱭ᱾ ᱯᱷᱟᱥᱴ ᱰᱤᱵᱷᱤᱡᱚᱱ ᱛᱮ ᱩᱰᱩᱠ ᱮᱱ ᱠᱷᱟᱱ ᱟᱫᱚᱧ ᱢᱮᱛᱟᱭ ᱠᱟᱱᱟ, "ᱮᱴᱟ, ᱟᱵᱚ ᱫᱚ ᱨᱮᱸᱜᱮᱡ ᱦᱚᱲ ᱠᱟᱱᱟ ᱵᱚᱱ, ᱵᱚᱦᱲᱟᱜᱩᱲᱟᱹ ᱠᱚᱞᱮᱡᱽ ᱨᱮ ᱯᱟᱲᱦᱟᱜ ᱢᱮ᱾" ᱟᱫᱚ ᱢᱮᱱᱟ, "ᱵᱟᱝ, ᱵᱚᱦᱲᱟᱜᱩᱲᱟᱹ ᱠᱚᱞᱮᱡᱽ ᱨᱮ ᱯᱟᱲᱦᱟᱜ ᱢᱮ, ᱤᱭᱟᱹ ᱟᱨᱴᱥ ᱛᱮᱱᱟᱜ ᱯᱟᱲᱦᱟᱜ ᱢᱮ᱾" ᱟᱫᱚᱭ ᱞᱟᱹᱭ ᱠᱮᱫᱟ, "ᱵᱟᱵᱟ, ᱤᱧ ᱫᱚ ᱟᱨᱴᱥ ᱫᱚ ᱵᱟᱹᱧ ᱯᱟᱲᱦᱟᱜᱼᱟ᱾" ᱟᱹᱰᱤ ᱢᱤᱫᱴᱤᱡ ᱤᱧ ᱫᱚ ᱥᱟᱭᱮᱱᱥ ᱜᱤᱧ ᱦᱟᱛᱟᱣᱟ᱾ ᱥᱟᱭᱮᱱᱥ ᱜᱤᱧ ᱦᱟᱛᱟᱣᱟ, ᱥᱟᱭᱮᱱᱥ ᱵᱟᱠᱷᱟᱱ ᱵᱟᱹᱧ ᱯᱟᱲᱦᱟᱜᱼᱟ, ᱵᱚᱨᱚᱝ ᱵᱟᱹᱧ ᱠᱚᱞᱮᱡᱟ᱾ ᱯᱟᱲᱦᱟᱜ ᱜᱤᱧ ᱵᱟᱹᱜᱤᱱᱟ᱾ ᱟᱫᱚ ᱩᱱ ᱫᱚ ᱢᱤᱫ ᱰᱟᱝᱨᱟᱧ ᱟᱹᱠᱷᱨᱤᱧ ᱞᱮᱫ ᱠᱤᱱᱟ, ᱵᱚᱞᱮ ᱩᱱ ᱡᱚᱦᱚᱜ ᱨᱮ 12-13 ᱦᱟᱡᱟᱨ ᱛᱤᱧ ᱟᱹᱠᱷᱨᱤᱧ ᱞᱮᱫ ᱠᱤᱱᱟ᱾ ᱟᱫᱚ ᱢᱮᱱᱟ, ᱤᱧ ᱫᱚ ᱵᱚᱦᱲᱟᱜᱩᱲᱟᱹ ᱠᱚᱞᱮᱡᱽ ᱠᱚᱨᱮ ᱫᱚ ᱵᱟᱹᱧ ᱯᱟᱲᱦᱟᱜᱼᱟ᱾ ᱪᱮᱫᱟᱜ ᱵᱚᱦᱲᱟᱜᱩᱲᱟᱹ ᱠᱚᱞᱮᱡᱽ ᱨᱮᱧ ᱯᱟᱲᱦᱟᱜᱼᱟ? ᱥᱟᱨᱟᱫᱤᱱ ᱜᱟᱛᱮ ᱠᱚ ᱰᱚᱰᱮᱧᱟ᱾ ᱵᱚᱦᱲᱟᱜᱩᱲᱟᱹ ᱨᱮ ᱠᱚᱞᱮᱡᱽ ᱤᱧ ᱯᱟᱲᱦᱟᱜ ᱠᱷᱟᱱ ᱫᱚ ᱵᱚᱞ ᱠᱷᱮᱞ ᱟᱞᱚᱯᱮ ᱢᱟᱱᱟᱧᱟ᱾ ᱵᱚᱞ ᱠᱷᱮᱞ ᱫᱚ ᱟᱞᱚᱯᱮ ᱢᱟᱱᱟᱧᱟ, ᱡᱟᱦᱟᱸ ᱛᱤᱨᱮᱜᱮ ᱪᱟᱞᱟᱜ ᱥᱟᱱᱟᱧᱟ ᱨᱮᱜᱮᱧ ᱪᱟᱞᱟᱜᱼᱟ᱾ ᱟᱫᱚ ᱤᱧ ᱫᱚ ᱢᱟᱨᱟᱝ ᱢᱮᱛᱟᱭ ᱠᱟᱱᱟ, ᱮᱴᱟᱜ ᱤᱭᱟᱹ ᱛᱚᱵᱮ ᱦᱚᱯᱚᱱ ᱴᱟᱢᱟᱱ ᱠᱟᱭ ᱞᱟᱹᱭᱮᱫ ᱫᱚ ᱴᱟᱴᱟ ᱠᱚᱞᱮᱡᱽ ᱨᱮᱜᱮ ᱵᱷᱚᱨᱛᱤ ᱠᱟᱱ ᱡᱟᱦᱟᱸ ᱠᱟᱛᱮ᱾ ᱵᱮᱥ ᱯᱟᱲᱦᱟᱜ ᱞᱟᱹᱜᱤᱫ ᱴᱟᱴᱟ ᱠᱚᱞᱮᱡᱽ ᱥᱮᱱ ᱮᱱᱟ᱾ ᱦᱳᱭ, ᱟᱨ ᱚᱸᱰᱮ ᱫᱚ ᱱᱟᱜ NCC᱾ MC ᱵᱟᱝ, NCC ᱦᱚᱸ, ᱟᱨ ᱚᱸᱰᱮ ᱫᱚ ᱜᱟᱛᱮᱭᱟᱜ ᱢᱟᱭᱟᱭ ᱪᱷᱟᱲᱟᱭᱟ, ᱚᱱᱛᱮ ᱨᱮ ᱛᱟᱦᱮᱱ ᱠᱷᱟᱱᱮ᱾ ᱟᱫᱚ ᱜᱟᱛᱮ ᱠᱚ ᱥᱟᱞᱟᱜ ᱵᱚᱞ ᱠᱷᱮᱞᱟ ᱦᱚᱸ ᱵᱟᱭ ᱪᱟᱞᱟᱜᱼᱟ᱾ ᱟᱫᱚ ᱚᱸᱰᱮ ᱵᱷᱚᱨᱛᱤ ᱠᱮᱫᱮᱭᱟ, ᱵᱷᱚᱨᱛᱤ ᱛᱮ ᱟᱫᱚ ᱤᱱᱟᱹᱜ ᱛᱮ MCC training ᱨᱮᱱᱟᱜ ᱦᱟᱛᱟᱣ ᱠᱮᱜᱼᱟ᱾ MCC training ᱨᱮᱱᱟᱜ ᱦᱟᱛᱟᱣ ᱠᱮᱜᱼᱟ, ᱦᱚᱭᱛᱳ ᱢᱤᱫ ᱪᱟᱸᱫᱚ ᱥᱮ ᱵᱟᱨ ᱪᱟᱸᱫᱚᱭ ᱛᱟᱦᱮᱸ ᱠᱟᱱᱟ ᱤᱭᱟᱹᱨᱮ, ᱴᱟᱴᱟ ᱨᱮ᱾ ᱟᱫᱚᱭ ᱞᱟᱹᱭᱟ, "ᱵᱟᱝ, ᱤᱧ ᱫᱚ ᱴᱟᱴᱟ ᱠᱚᱞᱮᱡᱽ ᱨᱮ ᱤᱭᱟᱹ ᱫᱚ ᱦᱳᱥᱴᱮᱞ ᱨᱮᱫᱚ ᱵᱟᱹᱧ ᱛᱟᱦᱮᱱᱟ ᱤᱧ ᱫᱚ᱾" ᱪᱮᱫᱟᱜ? ᱢᱮᱱᱟ, "ᱚᱸᱰᱮ ᱛᱟᱦᱮᱸ ᱠᱟᱛᱮ ᱫᱚ ᱚᱦᱚᱧ ᱯᱟᱲᱦᱟᱣ ᱠᱚᱜᱼᱟ ᱤᱧ ᱫᱚ᱾" ᱵᱟᱭ ᱯᱚᱥᱟᱣ ᱞᱮᱱᱟ᱾ ᱢᱮᱱᱟ, "ᱵᱟᱹᱧ ᱯᱟᱲᱦᱟᱜᱼᱟ ᱱᱚᱰᱮ ᱠᱷᱚᱱ, ᱤᱧ ᱫᱚ ᱚᱲᱟᱜ ᱠᱷᱚᱱ ᱜᱤᱧ ᱦᱤᱡᱩᱜᱼᱟ᱾" ᱟᱫᱚᱧ ᱢᱮᱱᱟ, "ᱟᱢᱟᱜ ᱠᱩᱥᱤ, ᱤᱧ ᱫᱚ ᱪᱮᱫ ᱤᱧ ᱢᱮᱛᱟᱢᱟ ᱦᱟᱸᱜ, ᱟᱢ ᱡᱩᱫᱤ ᱵᱟᱢ ᱯᱚᱥᱟᱜ ᱠᱷᱟᱱ ᱫᱚ ᱚᱲᱟᱜ ᱠᱷᱚᱱ ᱯᱟᱲᱦᱟᱜ ᱢᱮ᱾" ᱟᱫᱚ ᱚᱱᱟ ᱚᱲᱟᱜ ᱠᱷᱚᱱᱮ ᱯᱟᱲᱦᱟᱜᱼᱟ, ᱦᱤᱡᱩᱜᱼᱟᱭ, ᱦᱤᱡᱩᱜᱼᱟᱭ ᱟᱨ ᱧᱤᱫᱟᱹ ᱦᱤᱡᱩᱜᱼᱟᱭ ᱟᱨᱚ ᱴᱷᱤᱠ ᱱᱚᱛᱮ 2ᱴᱟ ᱵᱟᱡᱟᱜ ᱠᱷᱟᱱ ᱵᱮᱨᱮᱫᱼᱟᱭ, 2ᱴᱟ ᱵᱟᱡᱮ ᱵᱮᱨᱮᱫᱼᱟᱭ, ᱛᱩᱯᱩᱱᱟᱭ, ᱛᱩᱯᱩᱱᱟᱭ, ᱡᱚᱢᱟᱭ, ᱢᱟᱱᱮ ᱚᱲᱟᱜ ᱠᱷᱚᱱ ᱫᱚ ᱢᱟᱱᱮ 3 ᱵᱟᱡᱟᱣ ᱥᱮᱱ ᱠᱷᱟᱱ ᱩᱰᱩᱠᱚᱜᱼᱟ᱾ ᱪᱟᱞᱟᱜᱼᱟᱭ ᱪᱟᱹᱠᱨᱤᱭᱟᱭ, ᱪᱟᱹᱠᱨᱤᱭᱟᱭ, 4 ᱵᱟᱡᱟᱜ ᱴᱨᱮᱱ ᱮ ᱥᱟᱵᱟ᱾ ᱚᱱᱠᱟᱛᱮ ᱯᱟᱲᱦᱟᱣ ᱞᱮᱱ ᱛᱟᱦᱮᱸᱫ᱾ ᱯᱟᱲᱦᱟᱣ ᱯᱟᱲᱦᱟᱣ ᱛᱮ ᱡᱚᱠᱷᱚᱱ ᱱᱤᱛᱚᱜ ᱡᱚᱠᱷᱚᱱ ᱱᱚᱣᱟ ᱤᱱᱴᱟᱨ ᱮᱢ ᱠᱮᱜᱼᱟᱭ, ᱤᱱᱴᱟᱨ ᱨᱮ ᱵᱟᱭ ᱯᱟᱥ ᱫᱟᱲᱮᱭᱟᱫᱟ᱾ ᱵᱟᱭ ᱯᱟᱥ ᱫᱟᱲᱮᱭᱟᱜ ᱠᱷᱟᱱ ᱢᱤᱫ ᱫᱷᱟᱣ ᱢᱟᱲᱟᱝ ᱪᱟᱞᱟᱣ MCC training ᱜᱮ, ᱵᱟᱝ ᱦᱳᱭ, ᱚᱸᱰᱮ ᱮᱢ ᱞᱮᱫ ᱛᱟᱦᱮᱸᱫ᱾ ᱩᱱ ᱡᱚᱠᱷᱚᱱᱮ ᱪᱟᱞᱟᱣ ᱮᱱᱟ, ᱠᱟᱹᱡ ᱛᱟᱞᱟᱝ ᱞᱟᱹᱜᱤᱫ ᱵᱟᱭ ᱩᱰᱩᱠ ᱫᱟᱲᱮᱭᱟᱫᱟ᱾ ᱵᱟᱝᱟ, ᱱᱚᱣᱟ ᱟᱨᱢᱤ ᱨᱮᱱᱟᱜ ᱜᱮ᱾ ᱦᱳᱭ, ᱟᱨᱢᱤ ᱨᱮᱱᱟᱜ ᱜᱮ᱾ ᱟᱪᱪᱷᱟ᱾ ᱟᱨᱢᱤ ᱨᱮᱱᱟᱜ ᱵᱟᱭ ᱩᱰᱩᱠ ᱫᱟᱲᱮᱭᱟᱫᱟ᱾ ᱵᱟᱭ ᱩᱰᱩᱠ ᱫᱟᱲᱮᱭᱟᱜ ᱠᱷᱟᱱ ᱟᱫᱚ ᱢᱮᱱᱟ, "ᱵᱟᱹᱧ ᱫᱟᱲᱮᱭᱟᱫᱟ᱾" ᱟᱫᱚ ᱴᱷᱤᱠ ᱜᱮᱭᱟ, ᱢᱟᱱᱮ ᱡᱩᱫᱤ ᱦᱩᱱᱟᱹᱝ ᱢᱟᱲᱟᱝ ᱠᱷᱚᱱ ᱱᱚᱝᱠᱟᱧ ᱵᱟᱲᱟᱭ ᱠᱷᱟᱱ ᱫᱚ ᱤᱧ ᱡᱟᱦᱟᱸ ᱠᱟᱛᱮᱧ ᱩᱰᱩᱠ ᱠᱚᱜ ᱜᱮᱭᱟ ᱦᱩᱱᱟᱹᱝ᱾ ᱟᱫᱚ ᱩᱰᱩᱠ ᱟᱫᱚ ᱤᱱᱟᱹ ᱠᱷᱟᱱ ᱟᱨᱚ ᱚᱱᱠᱟᱭ ᱫᱚᱦᱲᱟᱭ ᱮᱢ ᱠᱮᱜᱼᱟ, ᱮᱢ ᱠᱮᱜᱼᱟᱭ ᱟᱨᱢᱤ ᱨᱮᱜᱮ ᱮᱢ ᱠᱮᱫ ᱛᱮ ᱩᱱ ᱡᱚᱠᱷᱚᱱ ᱫᱚ ᱢᱟᱱᱮ ᱮᱠᱫᱚᱢ ᱤᱭᱟᱹ ᱨᱮᱫᱚ, ᱤᱱᱴᱟᱨ ᱨᱮᱫᱚ ᱯᱷᱮᱞ ᱩᱛᱟᱹᱨ ᱮᱱᱟ᱾ ᱯᱷᱮᱞ ᱮᱱ ᱠᱷᱟᱱ ᱵᱟᱵᱟ ᱢᱮᱱᱟ, "ᱵᱟᱵᱟ, ᱵᱟᱹᱧ ᱯᱟᱥ ᱫᱟᱲᱮᱭᱟᱫᱟ᱾" ᱟᱫᱚ ᱢᱮᱱᱟ, "ᱵᱟᱢ ᱯᱟᱥ ᱠᱷᱟᱱ ᱪᱤᱠᱟᱹ ᱢᱮᱭᱟ? ᱟᱢ ᱢᱟᱢ ᱪᱮᱥᱴᱟ ᱞᱮᱫ ᱜᱮᱭᱟ, ᱵᱟᱢ ᱫᱟᱲᱮᱭᱟᱜ ᱠᱷᱟᱱ ᱪᱤᱠᱟᱹᱭᱟ?" ᱤᱱᱟᱹᱜ ᱛᱮ ᱱᱚᱣᱟ ᱟᱨᱢᱤ ᱯᱩᱞᱤᱥ ᱨᱮᱱᱟᱜ ᱜᱟᱱ ᱮᱱ ᱛᱟᱭᱟ᱾ ᱜᱟᱱ ᱮᱱ ᱛᱟᱭ ᱠᱷᱟᱱ ᱟᱫᱚᱭ ᱞᱟᱹᱭᱮᱫᱼᱟ, "ᱵᱟᱵᱟ, ᱟᱨᱢᱤ ᱯᱩᱞᱤᱥ ᱨᱮ ᱜᱟᱱ ᱮᱱ ᱛᱤᱧᱟ᱾" ᱟᱫᱚ ᱴᱷᱤᱠ ᱜᱮᱭᱟ, ᱛᱚᱵᱮ ᱚᱱᱟ ᱫᱚ ᱟᱢᱟᱜ ᱠᱩᱥᱤ ᱧᱮᱞ ᱢᱮ ᱵᱟᱹᱵᱩ, ᱵᱟᱠᱷᱟᱱ ᱮᱢ ᱢᱮᱱᱟ, "ᱵᱟᱵᱟ ᱜᱮ ᱤᱭᱟᱹᱧ ᱠᱟᱱᱟᱭ᱾" ᱟᱢ ᱡᱩᱫᱤ ᱜᱮᱢ ᱪᱟᱞᱟᱜ ᱥᱟᱱᱟᱭᱮᱫ ᱢᱮᱭᱟ, ᱤᱧ ᱫᱚ ᱵᱟᱹᱧ ᱵᱟᱫᱷᱟ ᱢᱮᱭᱟ᱾ ᱟᱨ ᱡᱩᱫᱤ ᱵᱟᱝ ᱪᱟᱞᱟᱜ ᱥᱟᱱᱟᱢ ᱠᱷᱟᱱ, ᱦᱚᱭᱛᱳ ᱵᱟᱢ ᱠᱩᱥᱤᱭᱟᱜ ᱠᱟᱱᱟ᱾ ᱟᱫᱚᱭ ᱞᱟᱹᱭ ᱠᱮᱜᱼᱟ, "ᱪᱮᱫᱟᱜ ᱵᱟᱹᱧ ᱪᱟᱞᱟᱜᱼᱟ? ᱡᱩᱫᱤ ᱚᱞ ᱯᱟᱲᱦᱟᱣ ᱤᱧ ᱪᱮᱫ ᱠᱮᱭᱟ, ᱱᱤᱭᱟᱹ ᱦᱚᱸ ᱵᱟᱹᱧ ᱪᱟᱞᱟᱜᱼᱟ, ᱩᱱᱤ ᱵᱚᱛᱚᱨ ᱠᱟᱛᱮ ᱚᱠᱟᱨᱮᱢ ᱛᱟᱦᱮᱱᱟ?" ᱵᱚᱛᱚᱨ ᱠᱟᱛᱮ ᱚᱠᱟᱨᱮᱢ ᱛᱟᱦᱮᱱᱟ? ᱡᱩᱫᱤ ᱚᱲᱟᱜ ᱨᱤᱧ ᱛᱟᱦᱮᱱᱟ, ᱵᱚᱦᱲᱟ ᱜᱩᱰᱩ ᱜᱮ ᱪᱟᱞᱟᱜᱼᱟ, ᱚᱸᱰᱮ ᱜᱮᱪᱚᱧ ᱛᱟᱹᱠᱤᱡ ᱜᱩᱡᱩᱜ, ᱛᱟᱦᱚᱞᱮ ᱪᱮᱫ ᱵᱟᱹᱧ, ᱡᱟᱦᱟᱸ ᱨᱮᱜᱮ ᱛᱚ ᱜᱩᱡᱩᱜ ᱦᱩᱭᱩᱜ ᱜᱮᱛᱤᱧᱟ᱾ ᱩᱱᱟᱹᱜ ᱪᱤᱱᱛᱟᱹ ᱠᱟᱛᱮ ᱫᱚ ᱚᱲᱟᱜ ᱫᱚ ᱵᱟᱹᱧ ᱛᱟᱦᱮᱱᱟ, ᱪᱟᱞᱟᱜ ᱟᱹᱧ᱾ ᱟᱫᱚ ᱴᱷᱤᱠ ᱜᱮᱭᱟ, ᱛᱚᱵᱮ ᱪᱟᱞᱟᱜ ᱢᱮ᱾ ᱤᱱᱟᱹᱜ ᱛᱮ ᱮᱠᱡᱟᱢ ᱠᱚ ᱦᱩᱭᱮᱱ ᱛᱟᱭᱟ, ᱡᱚᱛᱚᱣᱟᱜ ᱦᱩᱭᱮᱱᱟ, ᱡᱚᱛᱚᱣᱟᱜ ᱨᱮᱜᱮ ᱯᱟᱥ ᱤᱫᱤ ᱠᱮᱜᱼᱟ, ᱯᱟᱥ ᱤᱫᱤ ᱠᱮᱫ ᱛᱮ ᱡᱚᱭᱮᱱᱤᱝ ᱠᱮᱜᱼᱟᱭ᱾ ᱡᱚᱭᱮᱱᱤᱝ ᱠᱮᱫ ᱛᱮ ᱟᱫᱚᱭ ᱞᱟᱹᱭᱟ, "ᱵᱟᱵᱟ, ᱟᱫᱚ ᱟᱞᱚᱵᱤᱱ ᱪᱤᱱᱛᱟᱹᱭᱟ, ᱱᱤᱛ ᱫᱚ ᱡᱟᱦᱟᱸ ᱪᱟᱹᱠᱨᱤᱧ ᱧᱟᱢ ᱠᱮᱜᱼᱟ, ᱟᱞᱚᱵᱤᱱ ᱩᱭᱦᱟᱹᱨ ᱵᱟᱲᱟᱭᱟ᱾ ᱟᱵᱚ ᱱᱤᱛᱚᱜ ᱡᱟᱦᱟᱸ ᱠᱟᱛᱮ ᱚᱲᱟᱜ ᱫᱩᱣᱟᱹᱨ ᱫᱚᱵᱚ ᱵᱮᱱᱟᱣ ᱜᱮᱛᱟᱵᱚᱱᱟ ᱦᱟᱸᱜ᱾ ᱚᱠᱟ ᱞᱮᱠᱟᱱ ᱫᱤᱱ ᱫᱚ ᱯᱟᱪᱮᱫ ᱱᱚᱝᱠᱟ ᱫᱚ ᱵᱟᱵᱚ ᱛᱟᱦᱮᱱᱟ ᱦᱟᱸᱜ᱾ ᱪᱟᱸᱫᱚ ᱵᱚᱸᱜᱟᱭ ᱵᱮᱸᱜᱮᱫ ᱟᱠᱟᱫ ᱵᱚᱱᱟ ᱱᱤᱛᱚᱜ ᱫᱚ ᱦᱟᱸᱜ᱾" ᱟᱫᱚ ᱚᱱᱠᱟ ᱚᱱᱠᱟ ᱫᱚ ᱴᱷᱤᱠ ᱜᱮᱭᱟ, ᱱᱮᱛᱟᱨ ᱵᱚᱨᱛᱚᱢᱟᱱ ᱫᱚ ᱩᱱᱟᱹᱜ ᱞᱚᱜᱚᱱ ᱫᱚ ᱵᱟᱵᱚ ᱵᱮᱱᱟᱣ ᱜᱚᱫᱟ᱾ ᱟᱫᱚ ᱱᱤᱛᱚᱜ ᱟᱢᱟᱜ ᱦᱚᱸᱛᱚ ᱠᱷᱚᱨᱪᱟ ᱠᱤᱪᱷᱩ ᱢᱮᱱᱟᱜ ᱜᱮᱭᱟ᱾ ᱟᱨ ᱟᱢᱟᱜ ᱟᱥᱟ ᱛᱮᱫᱚ ᱵᱟᱹᱞᱤᱧ ᱛᱟᱦᱮᱸ ᱦᱟᱛᱟᱲᱚᱜ ᱠᱟᱱᱟ᱾ ᱟᱹᱞᱤᱧ ᱡᱚᱛ ᱫᱤᱱ ᱫᱟᱲᱮᱭᱟᱜᱼᱟ ᱞᱤᱧ, ᱵᱷᱳᱨ ᱫᱚ ᱡᱟᱦᱟᱸ ᱠᱟᱛᱮ ᱞᱤᱧ ᱡᱚᱢ ᱜᱮᱭᱟ ᱯᱟᱪᱮᱫ ᱦᱟᱸᱜ᱾ ᱟᱫᱚ ᱚᱱᱠᱟ ᱨᱚᱯᱚᱲ ᱮᱱᱟ, ᱨᱚᱯᱚᱲ ᱮᱱᱛᱮ ᱮᱱᱮ ᱤᱭᱟᱹ ᱪᱮ, ᱴᱨᱮᱱᱤᱝ ᱪᱟᱵᱟᱭᱮᱱ ᱛᱟᱭᱟ, ᱴᱨᱮᱱᱤᱝ ᱪᱟᱵᱟᱭᱮᱱ ᱛᱮ ᱦᱮᱡ ᱮᱱᱟ ᱚᱲᱟᱜ᱾ ᱦᱮᱡ ᱮᱱ ᱛᱮ ᱚᱱᱟ ᱛᱟᱞᱟᱨᱮ ᱵᱟᱹᱛᱤ ᱤᱭᱟᱹ ᱵᱚᱲᱟᱜᱩᱲᱟᱹ ᱛᱷᱟᱱᱟ ᱜᱮ ᱠᱟᱜᱚᱡᱽ ᱦᱮᱡ ᱮᱱᱟ᱾ ᱛᱷᱟᱱᱟ ᱨᱮ ᱦᱮᱡ ᱠᱟᱛᱮ ᱟᱫᱚ ᱪᱟᱞᱟᱣ ᱮᱱᱟ, ᱪᱟᱞᱟᱣ ᱮᱱᱛᱮ ᱚᱸᱰᱮ ᱪᱷᱳᱴᱳ ᱵᱟᱹᱵᱩᱧ ᱢᱮᱛᱟᱭ ᱠᱟᱱᱟ, "ᱤᱧ ᱜᱤᱫᱽᱨᱟᱹ ᱱᱚᱝᱠᱟ ᱱᱚᱝᱠᱟ ᱚᱸᱰᱮ ᱪᱟᱹᱠᱨᱤ ᱦᱩᱭ ᱠᱟᱱ ᱛᱟᱭ ᱫᱚ, ᱱᱚᱣᱟ ᱨᱮᱱᱟᱜ ᱪᱮᱫ ᱠᱟᱜᱚᱡᱽ ᱠᱚ ᱫᱚᱨᱠᱟᱨᱚᱜ ᱠᱟᱱ ᱫᱚ, ᱱᱚᱣᱟ ᱵᱮᱱᱟᱣᱟᱹᱧ ᱢᱮ᱾" ᱟᱫᱚ ᱦᱳᱭ, ᱵᱟᱠᱷᱟᱱ ᱠᱷᱚᱵᱚᱨ ᱠᱚ ᱞᱟᱹᱭᱟ ᱥᱮ᱾ ᱫᱮᱥ ᱫᱤᱥᱚᱢ ᱠᱚ ᱨᱮᱭᱟᱜ ᱠᱷᱚᱵᱚᱨ ᱠᱚ ᱥᱟᱱᱛᱟᱲᱤ ᱛᱮ ᱵᱟᱲᱟᱭ ᱞᱟᱹᱜᱤᱫ ᱛᱮ ᱥᱟᱨᱱᱟ ᱴᱩᱰᱮ ᱭᱩᱴᱤᱭᱩᱵ ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱚᱱᱟ ᱥᱩᱨ ᱨᱮ ᱢᱮᱱᱟᱜ ᱜᱷᱩᱱᱴᱤ ᱵᱚᱴᱚᱱ ᱦᱚᱸ ᱚᱛᱟ ᱛᱟᱨᱟᱭ ᱯᱮ, ᱡᱟᱛᱮ ᱱᱚᱝᱠᱟᱱ ᱵᱷᱤᱰᱤᱭᱳ ᱠᱚ ᱯᱩᱭᱞᱩ ᱨᱮ ᱧᱟᱢ ᱛᱟᱵᱚᱱ ᱯᱮ᱾